ᱟᱢᱟᱜ ᱚᱲᱟᱜ ᱫᱚ ᱚᱠᱟᱨᱮ? ᱦᱟᱴᱵᱟᱥ᱾ ᱧᱩᱛᱩᱢ ᱫᱚ? ᱨᱩᱢᱟ ᱢᱟᱱᱰᱤ᱾ ᱟᱨ ᱨᱩᱢᱟ ᱢᱟᱱᱰᱤ, ᱞᱟᱹᱭᱫᱟᱹᱧ ᱦᱚᱸᱜᱼᱚᱭ ᱡᱮ ᱱᱚᱣᱟ ᱠᱚᱢ ᱵᱮᱵᱥᱟᱭᱮᱫᱟ, ᱦᱚᱸᱜᱼᱚᱭ ᱚᱲᱟᱜ ᱟᱹᱛᱩ, ᱟᱹᱛᱩ ᱟᱹᱛᱩᱢ ᱫᱟᱬᱟᱱ ᱠᱟᱱᱟ? ᱦᱮᱸ᱾ ᱦᱮᱸ? ᱦᱮᱸ᱾ ᱟᱨ ᱟᱹᱛᱩ ᱟᱹᱛᱩᱢ ᱫᱟᱬᱟᱱ ᱠᱟᱱᱟ, ᱟᱨ ᱱᱚᱣᱟ ᱠᱚ ᱟᱹᱠᱷᱨᱤᱧ ᱠᱟᱛᱮ ᱪᱮᱠᱟᱢ ᱵᱩᱡᱽᱫᱟ? ᱢᱟᱴᱷ ᱠᱟᱹᱢᱤ ᱠᱷᱚᱱ ᱵᱷᱟᱜᱮᱭᱟ ᱥᱮ ᱵᱟᱹᱲᱤᱡ ᱜᱮᱭᱟ? ᱢᱟᱴᱷ ᱠᱟᱹᱢᱤ ᱠᱷᱚᱱ ᱟᱹᱰᱤ ᱵᱷᱟᱜᱮᱭᱟ᱾ ᱡᱳᱨ ᱡᱳᱨ ᱞᱟᱹᱭ ᱢᱮ᱾ ᱢᱟᱴᱷ ᱠᱟᱹᱢᱤ ᱠᱷᱚᱱ ᱟᱹᱰᱤ ᱜᱮ ᱵᱷᱟᱜᱮᱭᱟ᱾ ᱱᱚᱜᱼᱚᱭ ᱡᱮ ᱟᱵᱚ ᱦᱚᱲ ᱱᱚᱜᱼᱚᱭ ᱵᱮᱵᱥᱟ ᱛᱮ ᱵᱟᱠᱚ ᱡᱚᱢ ᱫᱟᱲᱮᱭᱟᱜ ᱜᱮᱭᱟ, ᱱᱚᱜᱼᱚᱭ ᱡᱮᱢ ᱵᱮᱵᱥᱟᱭᱮᱫᱟ, ᱱᱚᱣᱟ ᱵᱮᱵᱥᱟ ᱛᱤᱱ ᱫᱤᱱᱮᱢ ᱥᱟᱵ ᱫᱚᱦᱚᱭᱟ? ᱡᱚᱛᱚ ᱫᱤᱱᱤᱧ ᱪᱟᱞᱟᱣ ᱫᱟᱲᱮᱭᱟᱜᱼᱟ, ᱛᱚᱛᱚ ᱫᱤᱱᱤᱧ ᱪᱟᱞᱟᱣᱟ᱾ ᱢᱟᱱᱮ ᱢᱟᱴᱷ ᱠᱟᱹᱢᱤ ᱵᱟᱫᱮ ᱱᱚᱣᱟ ᱵᱮᱵᱥᱟᱢ ᱪᱟᱞᱟᱣ ᱤᱫᱤᱭᱟ? ᱦᱮᱸ᱾ ᱪᱮᱫ ᱪᱮᱫ ᱮᱢ ᱟᱹᱠᱷᱨᱤᱧ ᱮᱫᱟ ᱡᱮᱱᱚ ᱱᱚᱰᱮ ᱞᱟᱹᱭ ᱢᱮ? ᱪᱩᱲᱤ ᱢᱮᱱᱟᱜᱼᱟ, ᱞᱩᱛᱩᱨ ᱨᱮᱱᱟᱜ ᱢᱮᱱᱟᱜᱼᱟ, ᱥᱩᱛᱤ ᱜᱳᱞᱰᱮᱨ, ᱟᱹᱰᱤ ᱨᱚᱠᱚᱢ, ᱵᱤᱵᱷᱤᱱᱱᱚ ᱨᱚᱠᱚᱢ ᱡᱤᱱᱤᱥ ᱢᱮᱱᱟᱜ ᱛᱤᱧᱟ᱾ ᱚ, ᱚᱱᱟ ᱵᱮᱜᱽ ᱨᱮᱦᱚᱸ ᱢᱮᱱᱟᱜᱼᱟ? ᱦᱮᱸ᱾ ᱯᱷᱩᱴ ᱵᱮᱜᱽ ᱨᱮ? ᱵᱮᱜᱽ ᱨᱮᱦᱚᱸ ᱚᱱᱟ ᱠᱚ ᱵᱮᱜᱽ ᱨᱮᱦᱚᱸ ᱢᱮᱱᱟᱜᱼᱟ᱾ ᱦᱮᱸ, ᱡᱟᱭᱦᱳᱠ, ᱡᱮ ᱟᱵᱚ ᱡᱮ ᱦᱚᱸᱜᱼᱚᱭ ᱡᱮ ᱦᱚᱲ, ᱟᱭᱩ ᱦᱚᱲ ᱠᱚ ᱵᱟᱠᱚ ᱵᱮᱵᱥᱟ ᱫᱟᱲᱮᱭᱟᱜ ᱜᱮᱭᱟ, ᱟᱢ ᱡᱮᱢ ᱵᱮᱵᱥᱟᱭᱮᱫᱟ, ᱱᱚᱣᱟ ᱞᱟᱹᱜᱤᱫ ᱟᱢ ᱪᱮᱫ ᱮᱢ ᱢᱮᱛᱟ ᱠᱚ ᱠᱟᱱᱟ? ᱩᱱᱠᱩ ᱵᱮᱵᱥᱟ ᱠᱟᱛᱮ ᱡᱚᱢ ᱜᱮ ᱵᱷᱟᱜᱮᱭᱟ ᱥᱮ ᱢᱟᱴᱷ ᱠᱟᱹᱢᱤ ᱠᱟᱛᱮ ᱵᱷᱟᱜᱮᱭᱟ? ᱢᱮᱛᱟ ᱠᱚ ᱠᱟᱹᱱᱟᱹᱧ ᱵᱮᱵᱥᱟ ᱠᱟᱛᱮ ᱡᱚᱢ ᱜᱮ ᱵᱷᱟᱜᱮᱭᱟ᱾ ᱢᱟᱴᱷ ᱠᱟᱹᱢᱤ ᱛᱚ ᱵᱮᱥᱤ ᱫᱤᱱ ᱵᱟᱝ ᱛᱟᱦᱮᱱᱟ, ᱟᱨ ᱱᱚᱣᱟ ᱵᱮᱵᱥᱟ ᱫᱚ ᱟᱢ ᱨᱮᱜᱩᱞᱟᱨ ᱮᱢ ᱪᱟᱞᱟᱣ ᱫᱟᱲᱮᱭᱟᱜᱼᱟ᱾ ᱟᱨ ᱱᱚᱜᱼᱚᱭ ᱡᱮ ᱢᱤᱫᱴᱟᱝ ᱫᱤᱠᱩ ᱞᱮᱠᱟ ᱢᱤᱫᱴᱟᱝ ᱵᱮᱵᱥᱟᱢ ᱥᱟᱵ ᱠᱟᱫᱟ, ᱱᱚᱣᱟ ᱵᱮᱵᱥᱟ ᱥᱟᱵ ᱫᱚᱦᱚᱭᱟᱢ ᱛᱚ? ᱦᱮᱸ᱾ ᱟᱢᱟᱜ ᱯᱷᱳᱱ ᱱᱟᱢᱵᱟᱨ ᱮᱢ ᱵᱟᱲᱟᱭᱟ? ᱤᱧᱟᱹᱜ ᱯᱷᱳᱱ ᱱᱟᱢᱵᱟᱨ ᱢᱩᱠᱷᱚᱥᱛᱚ ᱵᱟᱹᱱᱩᱜ ᱛᱤᱧᱟᱹ᱾ ᱚᱲᱟᱜ ᱫᱚ ᱚᱠᱟᱨᱮ? ᱦᱟᱴ ᱵᱟᱥᱠᱟ᱾ ᱦᱟᱴ ᱵᱟᱥᱠᱟ? ᱦᱮᱸ᱾ ᱦᱟᱴ ᱵᱟᱥᱠᱟ, ᱯᱳᱥᱴ ᱚᱯᱷᱤᱥ? ᱜᱷᱳᱥ᱾ ᱜᱷᱳᱥ, ᱢᱮᱢᱟᱨᱤ ᱛᱷᱟᱱᱟ, ᱡᱮᱞᱟ ᱵᱚᱨᱫᱷᱚᱢᱟᱱ᱾ ᱛᱚ ᱧᱮᱞ ᱢᱮ, ᱱᱩᱭ ᱟᱭᱩ ᱦᱚᱲ ᱱᱚᱣᱟ ᱵᱮᱵᱥᱟᱭᱮᱫᱟᱭ ᱱᱚᱣᱟ ᱠᱚ, ᱟᱨ ᱱᱚᱝᱠᱟ ᱠᱟᱛᱮ ᱜᱮ ᱥᱚᱝᱥᱟᱨ ᱪᱟᱞᱟᱣ, ᱜᱤᱫᱽᱨᱟᱹ ᱯᱤᱫᱽᱨᱟᱹ ᱚᱞᱚᱜ ᱯᱟᱲᱦᱟᱣ ᱮᱵᱚᱝ ᱯᱚᱨᱤᱥᱠᱟᱨ ᱯᱚᱨᱤᱪᱪᱷᱚᱱᱱᱚ ᱛᱟᱦᱮᱱ ᱮᱵᱚᱝ ᱦᱚᱲ ᱥᱟᱛᱮ ᱜᱟᱛᱮ, ᱩᱨᱩᱢ ᱩᱯᱨᱩᱢ ᱥᱟᱱᱟᱢ ᱜᱮ ᱦᱩᱭᱩᱜ ᱠᱟᱱ ᱛᱟᱭᱟ᱾ ᱮᱵᱚᱝ ᱢᱟᱴᱷ ᱠᱟᱹᱢᱤ ᱠᱷᱚᱱ ᱱᱚᱣᱟ ᱵᱟᱪᱷᱟᱣ ᱦᱟᱛᱟᱣ ᱠᱟᱫᱟᱭ᱾ ᱱᱚᱝᱠᱟ ᱜᱮ ᱯᱨᱚᱛᱤᱴᱤ ᱦᱚᱲ ᱜᱮ ᱱᱚᱝᱠᱟ ᱵᱮᱵᱥᱟ ᱞᱮᱠᱷᱟᱱ ᱟᱵᱚ ᱟᱭᱩ ᱦᱚᱲ ᱠᱚ ᱠᱷᱩᱵ ᱜᱮ ᱵᱷᱟᱜᱮ ᱦᱩᱭᱩᱜᱼᱟ᱾ ᱟᱨ ᱧᱮᱞ ᱛᱟᱵᱚᱱ ᱯᱮ, ᱱᱚᱣᱟ ᱨᱮ ᱡᱳᱜᱟᱡᱳᱜᱽ ᱛᱟᱵᱚᱱ ᱯᱮ, ᱡᱟᱦᱟᱸᱭ ᱡᱩᱫᱤ ᱯᱮ ᱦᱟᱛᱟᱣ ᱠᱷᱟᱱ ᱱᱩᱭ ᱨᱩᱢᱟ, ᱨᱩᱢᱟ ᱪᱤᱞᱤ? ᱢᱟᱱᱰᱤ᱾ ᱨᱩᱢᱟ ᱢᱟᱱᱰᱤ ᱥᱟᱛᱮ ᱡᱳᱜᱟᱡᱳᱜᱽ ᱛᱟᱵᱚᱱ ᱯᱮ, ᱡᱟᱦᱟᱸᱭ ᱡᱩᱫᱤ ᱡᱟᱦᱟᱸ ᱱᱚᱣᱟ ᱠᱚ, ᱦᱚᱸᱜᱼᱚ ᱱᱤᱭᱟᱹ ᱠᱚ ᱡᱩᱫᱤ ᱞᱟᱜᱟᱜ ᱠᱷᱟᱱ, ᱨᱩᱢᱟ ᱥᱟᱛᱮ ᱡᱳᱜᱟᱡᱳᱜᱽ ᱛᱟᱵᱚᱱ ᱯᱮ᱾ ᱠᱳᱱᱳ ᱵᱟᱯᱞᱟ ᱚᱲᱟᱜ, ᱡᱮᱠᱳᱱᱳ ᱯᱩᱡᱟᱹ, ᱵᱟᱦᱟ, ᱥᱚᱨᱦᱟᱭ, ᱡᱟᱦᱟᱱᱟᱜ ᱜᱮ ᱦᱩᱭᱩᱜ, ᱟᱯᱮ ᱱᱩᱭ ᱥᱟᱛᱮ ᱡᱳᱜᱟᱡᱳᱜᱽ ᱯᱮ, ᱱᱚᱣᱟ ᱠᱚ ᱚᱲᱟᱜ ᱨᱮ ᱤᱫᱤ ᱦᱚᱴᱚ ᱟᱯᱮᱭᱟ ᱮᱵᱚᱝ ᱟᱹᱰᱤ ᱵᱷᱟᱜᱮ ᱵᱷᱟᱜᱮ ᱪᱩᱲᱤ ᱢᱟᱞᱟ ᱠᱚᱯᱮ ᱧᱟᱢᱟ᱾ ᱴᱷᱤᱠ ᱜᱮᱭᱟ ᱨᱩᱢᱟ? ᱪᱮᱠᱟ ᱠᱚ ᱚᱰᱟᱨᱟ ᱚᱱᱠᱟ ᱜᱮᱧ ᱧᱟᱢᱟ, ᱪᱮᱠᱟ ᱠᱚ ᱢᱤᱛᱟᱹᱧᱟ ᱚᱱᱠᱟ ᱜᱤᱧ ᱤᱫᱤᱭᱟ᱾ ᱚ, ᱡᱮᱨᱚᱢ ᱯᱮ ᱞᱟᱹᱭᱟ ᱥᱮᱨᱚᱢ ᱜᱮᱠᱚ ᱤᱫᱤᱭᱟ, ᱤᱫᱤᱭᱟᱭ᱾ ᱟᱨ ᱡᱮᱨᱚᱢ ᱯᱮ ᱚᱰᱟᱨ ᱡᱩᱫᱤ ᱯᱮ ᱮᱢᱟ, ᱚᱱᱠᱟ ᱜᱮ ᱚᱲᱟᱜ ᱨᱮ ᱤᱫᱤ ᱯᱳᱸᱪᱷᱟᱣ ᱯᱮᱭᱟ, ᱛᱟᱭ ᱛᱚ? ᱥᱟᱺᱜᱤᱧ ᱠᱷᱟᱱ ᱤᱫᱤ ᱦᱚᱴᱚ ᱠᱟᱜ ᱟᱹᱧ᱾ ᱴᱷᱤᱠ ᱜᱮᱭᱟ᱾